ᱞᱚᱜᱚᱱ ᱞᱟᱹᱭ ᱢᱮ, ᱪᱮᱫ ᱠᱟᱛᱷᱟᱢ ᱞᱟᱹᱭ ᱞᱟᱹᱜᱤᱫᱼᱟ? ᱢᱟᱱᱮ ᱦᱳᱭ, ᱞᱟᱹᱭ ᱫᱩᱧ ᱞᱟᱹᱭᱟ, ᱢᱮᱱᱠᱷᱟᱱ ᱚᱠᱟ ᱠᱷᱚᱱᱤᱧ ᱮᱛᱚᱦᱚᱵᱟ, ᱢᱟᱱᱮ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱵᱟᱢ ᱴᱷᱤᱠᱟᱹᱭᱟ? ᱞᱚᱜᱚᱱ ᱞᱟᱹᱭ ᱠᱷᱟᱱ ᱞᱟᱹᱭ ᱢᱮ, ᱵᱟᱠᱷᱟᱱ ᱪᱟᱞᱟᱜᱼᱟ, ᱞᱚᱜᱚᱱᱚᱜ ᱠᱟᱹᱱᱟᱹᱧ᱾ ᱥᱟᱨᱚ, ᱟᱢ ᱫᱚ ᱪᱮᱫ ᱤᱧ ᱞᱟᱹᱭᱟᱢᱟ ᱢᱟᱥᱮ? ᱟᱢ ᱫᱚ ᱪᱟᱞᱟᱜ ᱞᱟᱹᱜᱤᱫ ᱮᱢ ᱞᱚᱜᱚᱱᱚᱜ ᱠᱟᱱᱟ ᱵᱟ? ᱮ, ᱟᱞᱚᱢ ᱪᱟᱞᱟᱣ ᱦᱟᱛᱟᱲᱚᱜᱼᱟ ᱥᱮ, ᱱᱚᱰᱮ ᱥᱩᱨ ᱥᱩᱯᱩᱨ ᱛᱤᱸᱜᱩ ᱟᱠᱟᱱᱟ ᱞᱟᱝ, ᱛᱤᱱᱟᱹᱜ ᱨᱟᱹᱥᱠᱟᱹᱧ ᱵᱩᱡᱷᱟᱹᱣᱮᱫᱼᱟ ᱵᱟᱲᱟᱭᱟᱢ ᱥᱮ? ᱟᱨ ᱵᱟᱲᱟᱭᱟᱢ ᱥᱮ ᱥᱟᱨᱚ, ᱢᱟᱱᱮ ᱢᱮᱥᱮᱡᱽ ᱛᱮ ᱞᱟᱹᱭ ᱟᱨ ᱱᱚᱣᱟ ᱥᱟᱢᱱᱟ ᱥᱟᱢᱱᱤ ᱞᱟᱹᱭ ᱠᱟᱹᱴᱤᱡ ᱟᱹᱰᱤ ᱯᱷᱚᱨᱚᱠ ᱢᱮᱱᱟᱜ ᱟᱠᱟᱫ, ᱵᱟᱲᱟᱭ ᱠᱮᱜᱼᱟᱢ? ᱚᱱᱟᱛᱮ ᱪᱮᱫ ᱤᱧ ᱞᱟᱹᱭᱟ ᱢᱟᱥᱮ, ᱥᱟᱢᱱᱟ ᱥᱟᱢᱱᱤ ᱫᱚ ᱰᱟᱭᱨᱮᱠᱴ ᱠᱟᱛᱷᱟ ᱫᱚ ᱵᱟᱹᱧ ᱞᱟᱹᱭ ᱫᱟᱲᱮᱭᱟᱢ ᱠᱟᱱᱟ᱾ ᱟᱫᱚ ᱚᱱᱮ ᱡᱮ ᱢᱮᱥᱮᱡᱽ ᱛᱮ ᱪᱮᱫ ᱤᱧ ᱞᱟᱹᱭᱟᱫ ᱢᱮ ᱛᱟᱦᱮᱸᱫ ᱫᱚ, ᱟᱫᱚ ᱚᱱᱟ ᱠᱟᱛᱷᱟ ᱜᱮ᱾ ᱢᱮᱥᱮᱡᱽ ᱛᱮ? ᱦᱳᱭ᱾ ᱚᱦᱚ, ᱚᱱᱟ ᱠᱟᱛᱷᱟᱢ ᱞᱟᱹᱭᱮᱜᱼᱟ? ᱦᱳᱭ, ᱦᱳᱭ, ᱴᱷᱤᱠ ᱵᱩᱡᱷᱟᱹᱣ ᱧᱟᱢ ᱟᱠᱟᱫ᱾ ᱵᱩᱡᱷᱟᱹᱣ ᱫᱚᱧ ᱵᱩᱡᱷᱟᱹᱣ ᱧᱟᱢ ᱟᱠᱟᱫ, ᱴᱷᱤᱠ ᱠᱟᱛᱷᱟ ᱜᱮᱢ ᱞᱟᱹᱭᱮᱜᱼᱟ, ᱠᱤᱱᱛᱩ ᱱᱤᱛ ᱨᱮ ᱫᱚ ᱚᱱᱟ ᱫᱚ ᱵᱟᱝᱟ᱾ ᱱᱤᱛ ᱨᱮᱫᱚ ᱵᱟᱝᱟ? ᱵᱟᱝᱟ᱾ ᱦᱚᱸ᱾ ᱟᱫᱚ ᱪᱮᱫ ᱦᱟᱲᱟᱢ ᱵᱩᱰᱷᱤ ᱠᱟᱛᱮ ᱥᱮ ᱱᱟ? ᱦᱟᱲᱟᱢ ᱵᱩᱰᱷᱤ ᱫᱚ ᱪᱮᱫ, ᱤᱧ ᱛᱤᱥᱚᱜ ᱤᱧ ᱞᱟᱹᱭᱟ ᱤᱱᱟᱹ ᱦᱤᱞᱳᱜ᱾ ᱟᱢ ᱛᱤᱥᱚᱜ ᱮᱢ ᱤᱪᱪᱷᱟᱹᱭᱟ ᱵᱟ? ᱛᱮᱦᱮᱧ ᱤᱪᱪᱷᱟᱹᱭ ᱢᱮᱥᱮ, ᱱᱤᱛᱚᱜ ᱤᱪᱪᱷᱟᱹᱭ ᱢᱮᱥᱮ᱾ ᱤᱧ ᱫᱚ ᱪᱤᱠᱟᱹᱛᱮ ᱚᱱᱠᱟ ᱫᱚᱧ ᱤᱪᱪᱷᱟᱹ ᱜᱚᱫᱟ? ᱤᱫᱤ ᱞᱤᱧ ᱢᱮ ᱛᱟᱯᱚᱨᱮ᱾ ᱚᱦᱚ, ᱤᱫᱤ ᱯᱚᱨᱮ ᱱᱟ ᱵᱟ᱾ ᱟᱢ ᱢᱟ ᱥᱟᱨᱚ, ᱪᱮᱫ ᱤᱧ ᱞᱟᱹᱭᱟᱢᱟ? ᱢᱟᱱᱮ ᱩᱱᱟᱹᱜ ᱫᱤᱱ ᱠᱷᱚᱱ ᱞᱟᱝ ᱨᱚᱯᱚᱲ ᱦᱮᱡ ᱮᱱᱟ, ᱢᱮᱱᱠᱷᱟᱱ ᱚᱱᱟ ᱠᱟᱛᱷᱟᱧ ᱞᱟᱹᱭ ᱠᱟᱜ ᱢᱮᱥᱮ, ᱟᱢᱟᱜ ᱦᱟᱱᱮ ᱢᱚᱪᱟᱢ ᱵᱤᱸᱰᱩᱡ ᱜᱚᱫ ᱛᱟᱢᱟ᱾ ᱟᱫᱚ ᱪᱮᱫ, ᱤᱫᱤ ᱞᱤᱧ ᱢᱮᱥᱮ᱾ ᱟᱫᱚ ᱟᱢ ᱛᱤᱥᱮᱢ ᱤᱪᱪᱷᱟᱹᱭᱟ, ᱤᱱᱟᱹ ᱦᱤᱞᱳᱜ ᱜᱮ ᱤᱧ ᱦᱚᱧ ᱤᱪᱪᱷᱟᱹᱭᱟ᱾ ᱚᱦᱚ, ᱛᱤᱥᱮᱢ ᱤᱪᱪᱷᱟᱹᱭᱟ, ᱢᱟᱱᱮ ᱮᱱ ᱦᱤᱞᱳᱜ ᱜᱮ, ᱪᱮᱫ ᱠᱚᱧ ᱞᱟᱹᱭᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱟᱢᱟᱜ ᱠᱟᱛᱷᱟ ᱠᱟᱛᱮ᱾ ᱮᱱᱛᱮ ᱨᱮᱦᱚᱸ ᱥᱟᱨᱚ, ᱢᱟᱱᱮ ᱠᱟᱛᱷᱟ ᱵᱩᱡᱷᱟᱹᱣ ᱢᱮᱥᱮ, ᱧᱮᱞ ᱢᱮ, ᱛᱮᱦᱮᱧ ᱱᱚᱰᱮ ᱧᱟᱯᱟᱢ ᱦᱮᱡ ᱠᱟᱱᱟ, ᱟᱫᱚ ᱱᱚᱝᱠᱟ ᱧᱟᱯᱟᱢ ᱦᱮᱡ ᱫᱟᱲᱮᱭᱟᱜᱼᱟ ᱥᱮ ᱵᱟᱢ ᱦᱮᱡ ᱫᱟᱲᱮᱭᱟᱜᱼᱟ, ᱚᱱᱟᱛᱤᱧ ᱞᱟᱹᱭᱟᱢ ᱠᱟᱱ ᱛᱟᱦᱮᱸᱫ, ᱤᱪᱪᱷᱟᱹ ᱜᱚᱫ ᱠᱟᱜ ᱢᱮᱥᱮ᱾ ᱪᱮᱫᱟᱜ ᱤᱧ ᱤᱪᱪᱷᱟᱹᱭᱟ? ᱤᱧ ᱫᱚ ᱵᱟᱹᱧ ᱤᱪᱪᱷᱟᱹᱭᱟ᱾ ᱟᱨ ᱚᱱᱮ ᱚᱱᱠᱟᱧ ᱞᱟᱹᱭᱟᱫ ᱢᱮ, ᱤᱧ ᱛᱤᱥᱚᱜ ᱤᱧ ᱤᱪᱪᱷᱟᱹᱭᱟ, ᱤᱱᱟᱹ ᱦᱤᱞᱳᱜ ᱫᱚ ᱪᱟᱞᱟᱜ ᱠᱟᱹᱱᱟᱹᱧ᱾ ᱫᱷᱟᱹᱴ ᱥᱟᱲᱟ, ᱚᱱᱮ ᱥᱟᱵ ᱵᱚᱨᱟ ᱨᱚᱥᱜᱩᱞᱟᱹ ᱥᱟᱲᱟᱧ ᱟᱫ ᱜᱚᱫ ᱠᱟᱜ ᱫᱚᱭᱟ᱾ ᱪᱷᱤ, ᱟᱹᱰᱤ ᱞᱚᱥᱮᱢ ᱵᱩᱡᱷᱟᱹᱣᱟ᱾ ᱮ ᱥᱚᱲᱟ, ᱟᱫᱚ ᱛᱤᱥ ᱢᱟᱥᱮ ᱱᱚᱝᱠᱟᱱ ᱫᱤᱱ ᱥᱮᱴᱮᱨᱚᱜᱼᱟ, ᱚᱱᱟ ᱛᱟᱺᱜᱤ ᱨᱮ ᱟᱨᱚ ᱛᱟᱦᱮᱸ ᱦᱩᱭᱩᱜᱼᱟ᱾ ᱫᱷᱟᱹᱴ ᱥᱟᱲᱟ, ᱵᱟᱭ ᱜᱟᱱᱚᱜ ᱜᱮᱭᱟ᱾ ᱟᱡ ᱪᱮᱫ ᱞᱮᱠᱟᱭ ᱞᱟᱹᱭ ᱠᱟᱜᱼᱟ, ᱚᱱᱠᱟ ᱜᱮ ᱠᱟᱹᱢᱤ ᱦᱩᱭᱩᱜᱼᱟ, ᱟᱨ ᱵᱟᱝᱠᱷᱟᱱ ᱫᱚ ᱥᱟᱲᱟ ᱵᱟᱭ ᱜᱟᱱᱚᱜᱼᱟ᱾ ᱪᱷᱤ, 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 ᱪᱷᱤ᱾ ᱮ ᱜᱳᱯᱟᱞ, ᱭᱟ, ᱪᱮᱫ ᱱᱚᱰᱮ ᱜᱟᱹᱰᱤ ᱨᱮ ᱡᱟᱯᱟᱜ ᱠᱟᱛᱮ ᱜᱟᱹᱰᱤᱢ ᱦᱟᱛᱣᱟ ᱵᱟᱲᱟᱭᱮᱫᱼᱟ? ᱠᱷᱚᱵᱚᱨ ᱪᱮᱫ? ᱭᱟ ᱵᱟᱝᱟ, ᱩᱭᱩᱝ ᱛᱮᱧ ᱩᱭᱩᱝ ᱵᱟᱲᱟᱭᱮᱜᱼᱟ, ᱪᱮᱫ ᱦᱟᱸᱜ? ᱚ ᱦᱚ, ᱤᱧᱤᱧ ᱞᱟᱹᱭᱟ ᱯᱟᱞᱮ, ᱜᱟᱹᱰᱤ ᱨᱮ ᱡᱟᱯᱟᱜ ᱠᱟᱛᱮ ᱫᱚ ᱚᱠᱚᱭ ᱠᱚᱢ ᱩᱭᱦᱟᱹᱨᱮᱫ ᱠᱚᱣᱟ? ᱭᱟ, ᱚᱠᱚᱭᱤᱧ ᱩᱭᱦᱟᱹᱨ ᱠᱚᱣᱟ ᱤᱧ ᱫᱚ? ᱚᱠᱚᱭ ᱦᱚᱸ ᱚᱱᱠᱟ ᱫᱚ ᱵᱟᱝᱟ᱾ ᱚᱱᱠᱟ ᱫᱚ ᱚᱠᱚᱭ ᱦᱚᱸ ᱵᱟᱝᱟ᱾ ᱮᱭᱟ, ᱟᱢᱨᱮᱱ ᱢᱟ ᱫᱩᱞᱟᱹᱲ ᱜᱟᱛᱮ ᱠᱚᱦᱚᱸ ᱛᱚ ᱢᱮᱱᱟᱜ ᱠᱚᱛᱟᱢ ᱜᱮᱭᱟ, ᱩᱱᱠᱩ ᱠᱚᱫᱚ ᱪᱮᱫ ᱵᱟᱢ ᱩᱭᱦᱟᱹᱨ ᱠᱚᱜᱮ ᱛᱟᱢ ᱛᱮ? ᱭᱟ, ᱫᱩᱞᱟᱹᱲ ᱜᱟᱛᱮ ᱫᱚ ᱚᱱᱠᱟ ᱢᱟᱠᱚ ᱛᱟᱦᱮᱸ ᱠᱟᱱ ᱜᱮᱭᱟ, ᱢᱮᱱᱠᱷᱟᱱ ᱟᱠᱚ ᱩᱭᱦᱟᱹᱨ ᱦᱚᱪᱚ ᱞᱮᱠᱟ ᱢᱟ ᱤᱧ ᱢᱟ ᱵᱟᱠᱚ ᱫᱩᱞᱟᱹᱲ ᱞᱤᱫᱤᱧ ᱫᱚ, ᱟᱨ ᱪᱤᱠᱟᱹᱛᱤᱧ ᱩᱭᱦᱟᱹᱨ ᱠᱚᱣᱟ? ᱟᱠᱚ ᱩᱭᱦᱟᱹᱨ ᱞᱮᱠᱟ ᱵᱟᱠᱚ ᱫᱩᱞᱟᱹᱲ ᱞᱮᱫ ᱢᱮᱭᱟ? ᱚ ᱦᱚ, ᱚᱱᱟ ᱠᱷᱟᱹᱛᱤᱨ ᱵᱟᱢ ᱩᱭᱦᱟᱹᱨᱮᱫ ᱠᱚ ᱛᱟᱢᱟ ᱟᱢᱨᱮᱱ ᱫᱩᱞᱟᱹᱲ ᱜᱟᱛᱮ ᱫᱚ ᱵᱟᱝ? ᱭᱟ ᱵᱟᱝᱟ, ᱤᱧ ᱫᱚ ᱚᱠᱚᱭ ᱫᱩᱞᱟᱹᱲ ᱜᱟᱛᱮ ᱦᱚᱸ ᱱᱤᱛ ᱫᱷᱟᱹᱵᱤᱡ ᱛᱮᱫᱚ ᱵᱟᱹᱧ ᱩᱭᱦᱟᱹᱨ ᱠᱚᱛᱤᱧᱟ᱾ ᱚ ᱦᱚ, ᱚᱱᱠᱟ ᱠᱟᱛᱷᱟ᱾ ᱡᱮᱦᱩ ᱟᱹᱰᱤ ᱠᱚᱰᱨᱟ ᱠᱚᱲᱟ ᱠᱟᱱᱟᱢ ᱭᱟ, ᱟᱢ ᱫᱚ ᱫᱩᱞᱟᱹᱲᱤᱭᱟᱹ ᱤᱫᱤ ᱠᱟᱛᱮ ᱪᱤᱱᱛᱟᱹ ᱜᱮ ᱵᱟᱝ ᱵᱩᱡᱷᱟᱹᱣᱮᱫᱼᱟ᱾ ᱢᱮᱱᱠᱷᱟᱱ ᱤᱧ ᱥᱟᱞᱟᱜ ᱢᱤᱫᱴᱟᱝ ᱢᱮᱱᱟᱜ ᱟᱠᱟᱫᱤᱧᱟ, ᱢᱤᱫᱴᱟᱝ ᱫᱩᱞᱟᱹᱲᱤᱭᱟᱹ ᱜᱟᱛᱮ ᱛᱤᱧ ᱢᱮᱱᱟᱜ ᱟᱠᱟᱫᱮᱭᱟ, ᱩᱱᱤ ᱞᱟᱹᱜᱤᱫ ᱜᱮ ᱱᱩᱱᱟᱹᱜ ᱤᱧ ᱪᱤᱱᱛᱟᱹᱜ ᱠᱟᱱᱟ ᱫᱚ, ᱪᱤᱱᱛᱟᱹ ᱪᱤᱱᱛᱟᱹ ᱛᱮᱜᱮ ᱟᱨ ᱠᱤᱪᱷᱩ ᱫᱤᱱ ᱠᱷᱟᱱ ᱜᱮ ᱰᱤᱯᱨᱮᱥᱚᱱ ᱨᱤᱧ ᱪᱟᱞᱟᱜᱼᱟ ᱱᱟᱦᱟᱜ᱾ ᱪᱮᱫ ᱱᱟᱦᱟᱜ ᱚᱱᱠᱟ ᱫᱚᱢ ᱪᱤᱱᱛᱟᱹᱜ ᱠᱟᱱᱟ ᱭᱟ? ᱪᱮᱫ ᱤᱧ ᱪᱤᱱᱛᱟᱹᱜ ᱠᱟᱱᱟ? ᱦᱳᱭ᱾ ᱭᱟ, ᱢᱟᱱᱮ ᱫᱚ ᱦᱩᱭᱩᱜ ᱠᱟᱱᱟ, ᱢᱤᱫᱴᱟᱝ ᱜᱟᱹᱰᱤ ᱨᱮ ᱵᱟᱨᱭᱟ ᱰᱟᱭᱵᱚᱨ᱾ ᱢᱤᱫᱴᱟᱝ ᱜᱟᱹᱰᱤ ᱨᱮ ᱵᱟᱨᱭᱟ ᱰᱟᱭᱵᱚᱨ? ᱦᱳᱭ᱾ ᱭᱟ, ᱦᱳᱭ, ᱜᱟᱹᱰᱤ ᱢᱤᱫᱴᱟᱝ ᱜᱮ ᱨᱮᱦᱚᱸ ᱰᱟᱭᱵᱚᱨ ᱢᱟᱠᱚ ᱰᱷᱮᱨ ᱜᱮᱠᱚ ᱛᱟᱦᱮᱱᱟ, ᱚᱱᱟ ᱨᱮᱱᱟᱜ ᱫᱚ ᱪᱮᱫ ᱱᱟᱜ? ᱱᱩᱭ ᱚᱠᱟ ᱠᱟᱛᱷᱟᱭ ᱞᱟᱹᱭ ᱟᱫᱮᱭᱟ ᱟᱨ ᱚᱠᱟᱭ ᱵᱩᱡᱷᱟᱹᱣ ᱠᱮᱜᱼᱟ? ᱭᱟ, ᱤᱧ ᱫᱚ ᱱᱚᱣᱟ ᱜᱟᱹᱰᱤ ᱨᱮ ᱰᱟᱭᱵᱚᱨᱚᱜ ᱠᱟᱛᱷᱟ, ᱚᱱᱟ ᱫᱚ ᱵᱟᱹᱧ ᱞᱟᱹᱭᱟ᱾ ᱭᱟ, ᱟᱫᱚ ᱚᱠᱟ ᱪᱮᱫ ᱠᱟᱛᱷᱟᱢ ᱞᱟᱹᱭᱟᱹᱧ ᱠᱟᱱᱟ, ᱵᱮᱥ ᱧᱚᱜ ᱞᱟᱹᱭᱟᱹᱧ ᱢᱮ᱾ ᱴᱷᱤᱠ ᱜᱮᱭᱟ, ᱛᱚᱵᱮᱧ ᱞᱟᱹᱭᱟᱢ ᱠᱟᱱᱟ᱾ ᱢᱟᱱᱮ ᱫᱚ ᱦᱩᱭᱩᱜ ᱠᱟᱱᱟ, ᱢᱤᱫᱴᱟᱝ ᱠᱩᱲᱤ ᱨᱮ ᱵᱟᱨᱭᱟ ᱠᱚᱲᱟ᱾ ᱚ ᱦᱚ, ᱛᱟᱨ ᱢᱟᱱᱮ ᱚᱱᱟ ᱠᱟᱛᱷᱟ ᱞᱟᱹᱭ ᱥᱟᱱᱟᱭᱮᱫ ᱢᱮᱭᱟ, ᱚᱱᱟ ᱜᱮ ᱵᱟᱢ ᱞᱟᱹᱭ ᱫᱟᱲᱮᱭᱟᱜ ᱠᱟᱱᱟ᱾ ᱦᱳᱭ, ᱚᱱᱟ ᱜᱮ ᱯᱟᱨᱟ, ᱥᱟᱞᱟ ᱤᱧᱤᱡ ᱫᱩᱞᱟᱹᱲᱤᱭᱟᱹ ᱥᱟᱞᱟᱜ ᱟᱨᱦᱚᱸ ᱢᱤᱫᱴᱟᱝ ᱠᱚᱲᱟ ᱨᱚᱯᱚᱲ ᱠᱟᱱᱟ, ᱚᱱᱟ ᱜᱮ ᱟᱹᱰᱤ ᱴᱮᱱᱥᱚᱱᱤᱧ ᱵᱩᱡᱷᱟᱹᱣᱮᱫᱼᱟ᱾ ᱛᱟᱨ ᱢᱟᱱᱮ ᱢᱤᱫᱴᱟᱝ ᱜᱟᱹᱭ ᱨᱮ ᱵᱟᱨᱭᱟ ᱥᱚᱸᱰᱷᱚ ᱠᱟᱱᱟ ᱵᱤᱱ᱾ ᱴᱷᱤᱠ, ᱴᱷᱤᱠ᱾ ᱱᱤᱛ ᱫᱚ ᱡᱟᱦᱟᱸ ᱯᱩᱨᱟᱹᱢ ᱵᱩᱡᱷᱟᱹᱣ ᱧᱟᱢ ᱟᱠᱟᱫ, ᱚᱱᱟ ᱜᱮ ᱞᱟᱹᱭ ᱥᱟᱱᱟᱧ ᱠᱟᱱᱟ᱾ ᱭᱟ, ᱞᱟᱹᱭᱟᱹᱧ ᱢᱮᱥᱮᱭᱟ, ᱪᱮᱫ ᱞᱮᱠᱟ, ᱪᱮᱫ ᱤᱧ ᱪᱤᱠᱟᱹ ᱞᱮᱠᱷᱟᱱ ᱩᱱᱤ ᱮᱴᱟᱜ ᱥᱚᱸᱰᱷᱚ ᱟᱹᱞᱤᱧᱟᱜ ᱫᱩᱞᱟᱹᱲ ᱥᱟᱹᱜᱟᱹᱭ ᱴᱷᱮᱱ ᱠᱷᱚᱱᱮ ᱥᱟᱦᱟ ᱪᱟᱞᱟᱜᱼᱟ? ᱚ ᱦᱚ, ᱭᱟ, ᱚᱱᱠᱟ ᱨᱮᱢᱟ ᱟᱸᱡᱚᱢ ᱢᱮ, ᱢᱤᱫᱴᱟᱝ ᱜᱟᱹᱭ ᱨᱮ ᱡᱩᱫᱤ ᱵᱟᱨᱭᱟ ᱯᱮᱭᱟ ᱠᱚ ᱥᱚᱸᱰᱷᱚᱜᱼᱟ, ᱦᱚᱸ᱾ ᱛᱚᱵᱮ ᱭᱟ ᱨᱚᱯᱚᱜ ᱛᱮᱜᱮ ᱚᱠᱚᱭ ᱫᱟᱲᱮᱭᱟᱜᱼᱟ ᱩᱱᱤ ᱜᱮ᱾ ᱨᱚᱯᱚᱜ ᱛᱮ ᱚᱠᱚᱭ ᱫᱟᱲᱮᱭᱟᱜᱼᱟ ᱩᱱᱤ ᱜᱮ? ᱵᱟᱝᱟ ᱭᱟ, ᱡᱮᱛᱮ ᱡᱟᱦᱟᱱᱟᱜ ᱮᱢ ᱞᱟᱹᱭ ᱜᱚᱫ ᱠᱮᱫ, ᱤᱧ ᱫᱚ ᱩᱱᱤ ᱥᱟᱶ ᱫᱚ ᱵᱟᱹᱧ ᱨᱚᱯᱚᱜᱼᱟ᱾ ᱚᱠᱚᱭ ᱠᱚᱲᱟ ᱡᱮ ᱤᱧ ᱢᱟᱞᱛᱤ ᱥᱟᱶ ᱮ ᱨᱚᱯᱚᱲ ᱠᱟᱱᱟ, ᱩᱱᱤ ᱠᱚᱲᱟ ᱫᱚ ᱥᱟᱞᱟ ᱦᱟᱨᱟ ᱡᱩᱣᱟᱹᱱ ᱟᱠᱟᱱᱟ, ᱫᱮᱨᱮᱧ ᱠᱚ ᱩᱰᱩᱠ ᱠᱟᱣᱫᱮᱭᱟ᱾ ᱟᱨ ᱤᱧ, ᱤᱧ ᱢᱟᱢ ᱧᱮᱞ ᱫᱟᱲᱮᱭᱟᱹᱧ ᱠᱟᱱ ᱜᱮᱭᱟ, ᱪᱤᱠᱟᱹᱭᱟᱹᱧ ᱫᱟᱲᱮᱭᱟᱜᱼᱟ ᱩᱱᱤ ᱥᱟᱶ ᱫᱚ? ᱛᱟᱨ ᱢᱟᱱᱮ ᱵᱟᱢ ᱫᱟᱲᱮᱭᱟᱜ ᱞᱮᱠᱟᱢ ᱵᱩᱡᱷᱟᱹᱣᱮᱫᱼᱟ? ᱦᱳᱭ, ᱦᱳᱭ᱾ ᱭᱟ, ᱛᱚᱵᱮ ᱟᱸᱡᱚᱢ ᱢᱮ᱾ ᱦᱚᱸ᱾ ᱭᱟ, ᱛᱚᱵᱮ ᱠᱟᱭᱫᱟ? ᱠᱟᱭᱫᱟ? ᱭᱟ, ᱦᱳᱭ, ᱠᱟᱭᱫᱟᱢ ᱵᱟᱲᱟᱭ ᱠᱷᱟᱱᱮᱢ ᱫᱟᱲᱮᱭᱟᱜ ᱜᱮᱭᱟ᱾ ᱚᱱᱮ ᱡᱮ ᱵᱟᱠᱚ ᱞᱟᱹᱭᱟ, ᱠᱟᱭᱫᱟ ᱢᱮ ᱨᱚᱦᱮᱜᱟ ᱛᱚ ᱯᱷᱟᱭᱫᱟ ᱠᱟᱨᱮᱜᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱠᱟᱭᱫᱟᱢ ᱵᱟᱲᱟᱭ ᱠᱷᱟᱱ ᱯᱷᱟᱭᱫᱟᱢ ᱩᱴᱷᱟᱹᱣᱟ᱾ ᱚ ᱦᱚ ᱦᱚ, ᱟᱢ ᱫᱚ ᱚᱱᱟ ᱞᱟᱹᱭ ᱥᱟᱱᱟᱭᱮᱫ ᱢᱮᱭᱟ᱾ ᱴᱷᱤᱠ ᱜᱮᱭᱟ ᱛᱚᱵᱮ ᱫᱚ, ᱛᱮᱦᱮᱧ ᱠᱷᱚᱡᱟᱜ ᱜᱮ ᱚᱱᱟ ᱠᱟᱭᱫᱟᱧ ᱵᱮᱱᱟᱣᱟ᱾ ᱦᱮᱞᱳ᱾ ᱦᱮᱞᱳ᱾ ᱛᱮᱦᱮᱧ ᱧᱟᱯᱟᱢᱚᱜ ᱦᱤᱡᱩᱜ ᱢᱮ᱾ ᱪᱮᱫ? ᱥᱟᱹᱨᱤ? ᱟᱹᱰᱤ ᱡᱳᱨ ᱧᱟᱯᱟᱢᱚᱜ ᱧᱟᱯᱟᱢᱚᱜ ᱮᱢ ᱞᱟᱹᱭᱟ ᱛᱟᱦᱮᱱᱟ ᱥᱮ? ᱟᱨ ᱛᱮᱦᱮᱧ ᱫᱚ ᱡᱟᱦᱟᱱᱟᱜ ᱜᱮᱢ ᱞᱟᱹᱭᱟ, ᱚᱱᱟᱜᱤᱧ ᱨᱮᱵᱮᱱ᱾ ᱦᱳ ᱛᱚᱵᱮ, ᱦᱳ ᱛᱚᱵᱮ᱾ ᱪᱮᱫᱟᱜ ᱥᱮ ᱤᱧ ᱢᱚᱱᱮ ᱩᱨᱤᱡ ᱟᱠᱟᱫᱼᱟ᱾ ᱦᱳᱭ ᱛᱚᱵᱮ ᱦᱤᱡᱩᱜ ᱢᱮ, ᱦᱳᱭ᱾ ᱦᱳ, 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 ᱚᱸᱰᱮ ᱜᱤᱧ ᱥᱮᱴᱮᱨᱚᱜ ᱠᱟᱱᱟ᱾ ᱡᱟᱹᱦᱩ, ᱡᱟᱹᱦᱩ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱥᱟᱲᱟ ᱩᱱᱟᱹᱜ ᱫᱤᱱ ᱠᱷᱚᱱ ᱡᱟᱦᱟᱸ ᱟᱥᱟ ᱟᱹᱜᱩᱭ ᱛᱟᱦᱮᱱᱤᱧ, ᱛᱮᱦᱮᱧ ᱱᱟ ᱚᱱᱟ ᱯᱩᱨᱟᱹᱜ ᱛᱤᱧ ᱞᱟᱹᱜᱤᱫ᱾ ᱦᱟᱯᱮᱧ ᱪᱟᱞᱟᱣ ᱞᱮᱱ ᱜᱮ᱾ ᱱᱩᱭ ᱥᱤᱵᱚ ᱮᱱᱟᱝ ᱨᱮ ᱦᱮᱡ ᱤᱧ ᱞᱟᱹᱭ ᱟᱫᱮᱭᱟ, ᱢᱮᱱᱠᱷᱟᱱ ᱱᱤᱛ ᱛᱮᱦᱚᱸ ᱵᱟᱭ ᱥᱮᱴᱮᱨ ᱟᱠᱟᱱ ᱜᱮᱭᱟ᱾ ᱦᱮᱡ ᱛᱮᱫ ᱦᱮᱡ ᱦᱚᱪᱚᱭ ᱢᱮ, ᱩᱱᱤ ᱫᱚ ᱯᱟᱲᱟᱣᱟᱭ ᱱᱟᱦᱟᱜ ᱵᱮᱥ ᱪᱚᱨᱚᱠ᱾ ᱮ ᱥᱟᱨᱚ, ᱥᱮᱴᱮᱨ ᱩᱛᱟᱹᱨ ᱱᱟᱹᱧ ᱯᱟᱨᱟ᱾ ᱥᱮᱴᱮᱨ ᱩᱛᱟᱹᱨ ᱮᱱᱟᱢ ᱯᱟᱨᱟ? ᱦᱳᱭ᱾ ᱮᱱᱟᱝ ᱨᱮ ᱦᱮᱡ ᱤᱧ ᱞᱟᱹᱭ ᱠᱟᱜ ᱢᱮᱭᱟ, ᱟᱢ ᱫᱚ ᱱᱤᱛ ᱦᱚᱸ ᱵᱟᱢ ᱥᱮᱴᱮᱨᱚᱜ ᱠᱟᱱᱟ᱾ ᱮ ᱥᱟᱨᱚ, ᱭᱟ ᱢᱟᱥᱮ ᱪᱮᱫ ᱤᱧ ᱞᱟᱹᱭᱟᱢᱟ, ᱢᱟᱱᱮ ᱟᱢ ᱧᱟᱯᱟᱢᱚᱜ ᱠᱟᱛᱷᱟᱢ ᱞᱟᱹᱭ ᱟᱹᱫᱤᱧᱟ ᱥᱮ᱾ ᱚᱱᱟ ᱠᱷᱟᱹᱛᱤᱨ ᱞᱚᱜᱚᱱᱮᱢ ᱦᱤᱡᱩᱜ ᱠᱟᱱᱟ᱾ ᱵᱟᱝᱟ, ᱞᱚᱜᱚᱱ ᱫᱚ ᱵᱟᱝᱟ, ᱢᱟᱱᱮ ᱨᱮᱰᱤ ᱧᱚᱜ ᱠᱟᱛᱮᱧ ᱦᱤᱡᱩᱜ ᱠᱟᱱᱟ, ᱵᱟᱲᱟᱭ ᱠᱮᱜᱼᱟᱢ᱾ ᱨᱮᱰᱤ ᱧᱚᱜ ᱠᱟᱛᱮᱧ ᱦᱤᱡᱩᱜ ᱠᱟᱱᱟ᱾ ᱢᱮᱱᱠᱷᱟᱱ ᱟᱞᱚᱢ ᱪᱤᱱᱛᱟᱹᱭ ᱛᱟᱞᱟᱝᱟ, ᱱᱚᱜᱼᱚᱭ ᱱᱤᱛᱚᱜ ᱤᱧ ᱥᱮᱴᱮᱨ ᱟᱠᱟᱱᱟ, ᱥᱮᱴᱮᱨ ᱟᱠᱟᱱᱟᱹᱧ᱾ ᱟᱫᱚ ᱧᱟᱯᱟᱢ ᱨᱮᱱᱟᱜ ᱟᱫᱚ ᱠᱟᱹᱢᱤ ᱦᱚᱨᱟ ᱠᱚᱞᱟᱝ ᱮᱛᱚᱦᱚᱵ ᱩᱛᱟᱹᱨᱟ, ᱥᱮ ᱪᱮᱫ ᱮᱢ ᱞᱟᱹᱭᱮᱜᱼᱟ? ᱢᱟᱥᱮ, ᱟᱹᱰᱤ ᱫᱤᱱ ᱠᱷᱚᱱ ᱱᱚᱣᱟ ᱜᱤᱧ ᱛᱟᱺᱜᱤ ᱟᱠᱟᱫ ᱛᱟᱦᱮᱸᱫ, ᱢᱮᱱᱠᱷᱟᱱ ᱛᱮᱦᱮᱧ ᱚᱱᱟ ᱟᱥᱟᱭ ᱯᱩᱨᱟᱹᱜ ᱛᱤᱧ ᱞᱟᱹᱜᱤᱫ᱾ ᱚᱱᱟ ᱨᱟᱹᱥᱠᱟᱹ ᱛᱮ᱾ ᱚᱱᱟ ᱠᱟᱛᱷᱟ ᱜᱮ᱾ ᱢᱟᱥᱮ, ᱞᱟᱸᱜᱟ ᱪᱟᱵᱟ ᱜᱚᱫ ᱮᱱᱟᱹᱧ᱾ ᱞᱟᱸᱜᱟ ᱪᱟᱵᱟᱭᱮᱱᱟ? ᱦᱳᱭ᱾ ᱟᱹᱣᱨᱤ ᱮᱛᱚᱦᱚᱵ ᱠᱷᱚᱱ ᱜᱮᱢ ᱞᱟᱸᱜᱟᱭᱮᱱᱟ? ᱵᱟᱝᱟ, ᱢᱟᱱᱮ ᱟᱢ ᱞᱟᱹᱭᱟᱫᱤᱧᱟᱢ ᱥᱮ, ᱢᱟᱱᱮ ᱟᱢᱟᱜ ᱠᱟᱛᱷᱟ ᱟᱸᱡᱚᱢ ᱛᱮ, ᱨᱟᱹᱥᱠᱟᱹ ᱛᱮ, ᱢᱟᱱᱮ ᱞᱟᱸᱫᱟ ᱥᱟᱱᱟᱧ ᱠᱟᱱᱟ, ᱞᱟᱸᱜᱟ ᱫᱚ ᱵᱟᱝᱟ, ᱞᱟᱸᱫᱟ᱾ ᱚ᱾ ᱞᱟᱸᱫᱟ, ᱞᱟᱸᱫᱟ᱾ ᱡᱟᱦᱟᱸ ᱚᱱᱟ ᱢᱩᱪᱟᱹᱫ ᱨᱮ ᱢᱮᱥᱟ ᱞᱟᱸᱫᱟ᱾ ᱦᱳᱭ, ᱦᱳᱭ, ᱚᱱᱟᱜᱮ᱾ ᱟᱫᱚ ᱪᱮᱫ ᱤᱧ ᱞᱟᱹᱭᱟ? ᱦᱚᱸ᱾ ᱟᱫᱚ ᱪᱮᱫ ᱱᱟᱦᱟᱜ, ᱢᱟᱱᱮ ᱨᱚᱯᱚᱲ ᱫᱚ ᱯᱷᱳᱱ ᱠᱚᱛᱮ ᱦᱚᱸ ᱨᱚᱯᱚᱲ ᱵᱟᱲᱟ ᱦᱩᱭᱩᱜ ᱠᱟᱱ ᱜᱮᱭᱟ᱾ ᱥᱮ ᱪᱮᱫ ᱮᱢ ᱞᱟᱹᱭᱮᱜᱼᱟ? ᱦᱳᱭ, ᱨᱚᱯᱚᱲ᱾ ᱦᱳᱭ, ᱟᱫᱚ ᱪᱮᱫ ᱠᱷᱟᱹᱛᱤᱨᱮᱢ ᱦᱚᱦᱚ ᱠᱟᱣᱫᱤᱧᱟ ᱚᱱᱟ ᱠᱟᱛᱷᱟ ᱜᱮ? ᱟᱫᱚ ᱦᱳᱭ, ᱨᱚᱯᱚᱲ ᱵᱟᱲᱟ ᱞᱮᱱ ᱜᱮᱞᱟᱝ, ᱚᱱᱟ ᱢᱟ ᱱᱟᱦᱟᱜ ᱵᱟᱝ ᱤᱧ ᱞᱟᱹᱭᱟᱢ ᱠᱟᱱᱟ ᱱᱟᱦᱟᱜ᱾ ᱚ, ᱨᱚᱯᱚᱲ ᱵᱟᱲᱟ ᱞᱮᱱ ᱜᱮᱞᱟᱝ ᱵᱟ᱾ ᱦᱳᱭ᱾ ᱴᱷᱤᱠ ᱜᱮᱭᱟ ᱛᱚᱵᱮ᱾ ᱟᱫᱚ ᱪᱮᱫ ᱠᱚᱞᱟᱝ ᱨᱚᱯᱚᱲᱟ? ᱤᱧ ᱢᱟ ᱠᱷᱟᱹᱞᱤ ᱞᱟᱡᱟᱣ ᱜᱤᱧ ᱵᱩᱡᱷᱟᱹᱣᱮᱫᱼᱟ᱾ ᱪᱮᱫᱟᱜ ᱮᱢ ᱞᱟᱡᱟᱜ ᱠᱟᱱᱟ ᱟᱫᱚ? ᱟᱫᱚ ᱢᱟᱱᱮ ᱚᱱᱠᱟᱱ ᱠᱟᱛᱷᱟᱢ ᱞᱟᱹᱭ ᱠᱮᱜᱼᱟ ᱥᱮ, ᱚᱱᱟᱜᱮ ᱞᱟᱡᱟᱣ ᱤᱧ ᱵᱩᱡᱷᱟᱹᱣᱮᱫᱼᱟ᱾ ᱤᱧ ᱛᱤᱱ ᱡᱚᱠᱷᱚᱱ ᱤᱧ ᱞᱟᱹᱭᱟᱢ ᱠᱟᱱ ᱛᱟᱦᱮᱸᱫ, ᱩᱱ ᱡᱚᱠᱷᱚᱱ ᱫᱚ ᱞᱟᱡᱟᱣ ᱠᱟᱹᱴᱤᱡ ᱵᱟᱹᱧ ᱵᱩᱡᱷᱟᱹᱣ ᱧᱚᱜᱮᱫ ᱛᱟᱦᱮᱸᱫ᱾ ᱟᱫᱚ ᱛᱮᱦᱮᱧ ᱟᱢᱮᱢ ᱞᱟᱹᱭ ᱠᱮᱜᱼᱟ ᱥᱮ ᱯᱷᱟᱥᱴ ᱴᱟᱭᱤᱢ, ᱚᱱᱟᱜᱮ ᱠᱟᱹᱴᱤᱡ ᱞᱟᱡᱟᱣ ᱧᱚᱜ ᱤᱧ ᱵᱩᱡᱷᱟᱹᱣᱮᱫᱼᱟ᱾ ᱦᱮᱸ, ᱱᱩᱭ ᱥᱟᱲᱟ ᱵᱟᱹᱵᱩ ᱨᱟᱭ ᱪᱟᱸᱫᱽᱨᱟᱭ ᱯᱩᱨᱟᱹ ᱥᱮᱴᱮᱨ ᱩᱛᱟᱹᱨ ᱟᱠᱟᱱᱟ ᱵᱟ᱾ ᱟᱢᱟᱜ ᱛᱟᱺᱜᱤ ᱛᱟᱲᱟᱜ ᱨᱮᱜᱤᱧ ᱛᱟᱦᱮᱸ ᱠᱟᱱᱟ, ᱟᱨ ᱱᱤᱛᱚᱜ ᱮᱢ ᱥᱮᱴᱮᱨ ᱩᱛᱟᱹᱨ ᱟᱠᱟᱱᱟ᱾ ᱦᱮᱡ ᱟᱠᱟᱱᱟᱢ ᱛᱚ, ᱡᱤᱣᱤᱫ ᱫᱚ ᱟᱫᱚ ᱵᱟᱢ ᱨᱩᱣᱟᱹᱲ ᱫᱟᱲᱮᱭᱟᱜᱼᱟ ᱚᱲᱟᱜ ᱫᱚ᱾ ᱛᱮᱦᱮᱧ ᱫᱚ ᱟᱢ ᱫᱚ ᱤᱧᱟᱜ ᱛᱤ ᱛᱮ ᱯᱩᱨᱟᱹ ᱞᱟᱝ ᱯᱷᱤᱱᱤᱥ ᱜᱚᱫ ᱠᱟᱢᱟ᱾ ᱮᱴᱟᱜ ᱵᱟᱭᱤᱧ ᱩᱰᱩᱠ ᱞᱮᱫ ᱫᱚ, ᱮᱠᱮᱱ ᱛᱤᱜᱮ ᱩᱰᱩᱠ ᱠᱟᱜ ᱛᱤᱧᱟ᱾ ᱭᱟ ᱢᱟ, ᱛᱤᱱᱟᱹᱜ ᱵᱷᱤᱛᱤᱨ ᱨᱤᱧ ᱥᱟᱢᱵᱟᱣ ᱠᱮᱜᱼᱟ᱾ ᱦᱚᱸ᱾ ᱩᱰᱩᱠ ᱮᱱᱟ ᱪᱷᱩᱨᱤ᱾ ᱪᱮᱫ ᱤᱧ ᱰᱟᱭᱞᱚᱜ ᱮᱫ ᱛᱟᱦᱮᱸᱫ? ᱚ ᱦᱚᱸ᱾ ᱛᱮᱦᱮᱧ ᱫᱚ ᱟᱢ ᱫᱚ ᱱᱚᱣᱟ ᱪᱷᱩᱨᱤ ᱞᱟᱝ ᱥᱚᱵᱚᱜ ᱟᱢᱟ᱾ ᱟᱨ ᱡᱟᱭᱡᱩᱜᱽ ᱞᱟᱹᱜᱤᱫ ᱤᱧᱤᱡ ᱫᱩᱞᱟᱹᱲᱤᱭᱟᱹ ᱜᱟᱛᱮ ᱴᱷᱮᱱ ᱠᱷᱚᱱᱤᱧ ᱥᱟᱦᱟ ᱥᱟᱺᱜᱤᱧ ᱢᱮᱭᱟ᱾ ᱤᱱᱟᱹ ᱯᱚᱨᱮ ᱤᱧᱤᱡ ᱫᱩᱞᱟᱹᱲᱤᱭᱟᱹ ᱜᱟᱛᱮ ᱴᱷᱮᱱ ᱫᱚ ᱤᱧᱤᱧ ᱛᱟᱦᱮᱱᱟ, ᱤᱧ᱾ ᱮ ᱥᱟᱨᱚ, ᱢᱟᱥᱮ ᱨᱚᱯᱚᱲ ᱨᱚᱯᱚᱲ ᱛᱮ ᱟᱹᱰᱤ ᱜᱷᱟᱹᱲᱤᱡ ᱴᱟᱭᱤᱢ ᱠᱚ ᱦᱩᱭᱮᱱᱟ᱾ ᱟᱫᱚ ᱢᱟ ᱛᱤᱱᱟᱹᱜ ᱱᱟᱜ ᱱᱚᱝᱠᱟ ᱫᱚᱢ ᱞᱮᱴᱮᱫ ᱞᱟᱝᱟ ᱞᱟᱹᱭ ᱢᱮᱥᱮ? ᱧᱮᱞ ᱢᱮ, ᱟᱢ ᱦᱚᱸ ᱡᱩᱫᱤ ᱱᱚᱛᱮ ᱨᱮ ᱩᱱᱟᱹᱜ ᱜᱷᱟᱹᱲᱤᱡ ᱮᱢ ᱛᱟᱦᱮᱱᱟ ᱢᱮᱱᱠᱷᱟᱱ ᱫᱚ ᱚᱲᱟᱜ ᱨᱮ ᱵᱟᱠᱚ ᱯᱟᱱᱛᱮ ᱯᱟᱸᱡᱟ ᱢᱮᱛᱮ᱾ ᱵᱟ᱾ ᱦᱳᱭ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱦᱳᱭ, ᱟᱫᱚ ᱚᱱᱟ ᱛᱮᱜᱤᱧ ᱞᱟᱹᱭᱟᱢ ᱠᱟᱱ ᱛᱟᱦᱮᱸᱫ, ᱟᱫᱚ ᱞᱚᱜᱚᱱ ᱞᱚᱜᱚᱱ ᱧᱚᱜ ᱠᱷᱟᱱ ᱫᱚ ᱜᱟᱱ ᱠᱚᱜᱼᱟ ᱦᱩᱛᱠᱟᱹᱢ᱾ ᱢᱮᱱᱠᱷᱟᱱ ᱟᱢᱟᱜ ᱚᱱᱛᱮ ᱚᱱᱛᱮ ᱜᱮ ᱠᱟᱛᱷᱟ ᱜᱮ ᱵᱟᱢ ᱤᱫᱤ ᱥᱮᱴᱮᱨᱮᱫ ᱫᱚ, ᱟᱢ ᱠᱷᱟᱹᱞᱤ ᱦᱩᱸ ᱛᱮᱫ ᱜᱮᱢ ᱦᱩᱸ ᱮᱫᱟ᱾ ᱦᱮᱸ? ᱚᱱᱟᱜᱤᱧ ᱞᱟᱹᱭᱟᱢ ᱠᱟᱱ ᱫᱚ, ᱥᱮ ᱪᱮᱫ ᱮᱢ ᱞᱟᱹᱭᱮᱫᱟ? ᱞᱟᱹᱭ ᱛᱟᱞᱟᱝ ᱢᱮ᱾ ᱦᱮᱸ? ᱮ ᱢᱟ᱾ ᱯᱩᱨᱟᱹ ᱱᱩᱭ ᱫᱚ ᱛᱮᱦᱮᱧ ᱤᱧᱟᱜ ᱛᱤ ᱛᱮ ᱯᱷᱤᱱᱤᱥ᱾ No, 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 no. ᱵᱟᱲᱟᱭ ᱛᱟᱦᱮᱸᱫ ᱡᱮ ᱱᱚᱝᱠᱟ ᱦᱩᱭᱩᱜᱼᱟ ᱢᱮᱱᱛᱮ, ᱚᱱᱟ ᱠᱷᱟᱹᱛᱤᱨ ᱤᱧ ᱫᱚ ᱯᱩᱨᱟᱹ ᱨᱮᱰᱤ ᱵᱨᱟᱥ ᱠᱟᱛᱮᱧ ᱦᱮᱡ ᱟᱠᱟᱱᱟ᱾ ᱵᱟᱲᱟᱭ ᱠᱮᱭᱟ ᱵᱤᱱ, ᱧᱮᱞᱟ ᱵᱤᱱ᱾ ᱟᱨ ᱚᱱᱟᱛᱮ ᱵᱟᱦᱟᱨ ᱱᱟᱛᱮ ᱫᱮᱭᱟ ᱥᱮᱱ ᱦᱚᱸ ᱢᱮᱱᱟᱜ᱾ ᱧᱮᱞ ᱠᱮᱭᱟ ᱵᱤᱱ, ᱵᱟᱨᱭᱟ ᱵᱟᱨᱭᱟ ᱛᱷᱟᱹᱨᱤ᱾ ᱯᱩᱨᱟᱹ, ᱢᱟᱱᱮ, ᱱᱟᱦᱟ ᱯᱟᱥᱴᱟ, ᱞᱟᱡ ᱯᱟᱥᱴᱟ ᱨᱮᱦᱚᱸ ᱢᱤᱫᱴᱤᱡ ᱛᱷᱟᱹᱨᱤ, ᱫᱮᱭᱟ ᱯᱟᱥᱴᱟ ᱨᱮᱦᱚᱸ ᱢᱤᱫᱴᱤᱡ ᱛᱷᱟᱹᱨᱤ᱾ ᱤᱧᱤᱧ ᱵᱟᱲᱟᱭ ᱛᱟᱦᱮᱸᱫ, ᱪᱮᱫᱟᱜ ᱥᱮ ᱪᱤᱠᱟᱹᱛᱤᱧ ᱵᱟᱲᱟᱭ ᱠᱮᱭᱟ ᱵᱟᱢ ᱠᱩᱞᱤᱧ ᱠᱟᱱᱟ? ᱤᱧᱤᱧ ᱵᱟᱲᱟᱭᱟ, ᱩᱱᱟᱹᱜ ᱫᱤᱱ ᱠᱷᱚᱱ ᱥᱟᱨᱚ ᱟᱞᱟᱝ ᱞᱟᱝ ᱫᱩᱞᱟᱹᱲ ᱟᱹᱜᱩ ᱠᱮᱭᱟ, ᱢᱮᱱᱠᱷᱟᱱ ᱧᱟᱯᱟᱢ ᱠᱟᱛᱷᱟᱧ ᱞᱟᱹᱭ ᱠᱟᱜ ᱢᱮᱭᱟ, ᱵᱟᱝᱟ ᱠᱮᱜᱼᱟᱢ᱾ ᱟᱨ ᱴᱟᱴᱠᱟ ᱜᱮ ᱧᱟᱯᱟᱢᱚᱜ ᱟᱢᱮᱢ ᱦᱚᱦᱚᱣᱟᱫᱤᱧᱟ᱾ ᱚᱱᱟ ᱠᱷᱟᱹᱛᱤᱨᱤᱧ ᱰᱟᱣᱩᱴ ᱠᱮᱜᱼᱟ ᱡᱮ ᱧᱟᱯᱟᱢᱮᱢ ᱦᱚᱦᱚᱣᱟᱹᱧ ᱠᱟᱱᱟ, ᱡᱟᱦᱟᱱᱟᱜ ᱜᱮ ᱪᱮᱫ ᱪᱚ ᱱᱟᱜ ᱪᱤᱠᱟᱹᱜ ᱞᱟᱹᱜᱤᱫ᱾ ᱚᱱᱟ ᱠᱷᱟᱹᱛᱤᱨ ᱯᱩᱨᱟᱹ ᱥᱮᱯᱴᱤ ᱠᱟᱛᱮᱧ ᱦᱮᱡ ᱟᱠᱟᱱᱟ᱾ ᱮᱛᱤᱭᱟ ᱢᱟ, ᱥᱟᱞᱟ ᱤᱧᱟᱜ ᱯᱞᱟᱱ ᱠᱷᱚᱱ ᱦᱚᱸ ᱟᱡᱟᱜ ᱯᱞᱟᱱ ᱜᱮ ᱠᱟᱹᱢᱤ ᱠᱮᱫ ᱫᱚ᱾ ᱱᱩᱭ ᱥᱟᱞᱟ ᱧᱟᱯᱟᱢᱚᱜ ᱦᱮᱡ ᱟᱠᱟᱱᱟ, ᱦᱟᱱᱮ ᱜᱚᱴᱟ ᱛᱟᱭᱚᱢ ᱢᱟᱲᱟᱝ ᱛᱷᱟᱹᱨᱤ ᱞᱟᱜᱟᱣ ᱠᱟᱛᱮ, ᱚᱱᱟ ᱪᱩᱨᱤ ᱠᱚᱭᱟ ᱞᱚᱴᱚᱡ ᱮᱱ ᱛᱤᱧ ᱫᱚ᱾ ᱪᱤ, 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 ᱪᱤ᱾ ᱟᱹᱰᱤ ᱞᱟᱡᱟᱣ ᱮᱢ ᱵᱩᱡᱷᱟᱹᱣᱟ᱾ ᱥᱟᱞᱟ ᱚᱱᱟ ᱪᱩᱨᱤ ᱦᱚᱸ 20 ᱴᱟᱠᱟ ᱵᱟᱞᱟ ᱫᱚᱭᱟ, ᱛᱷᱟᱹᱨᱤ ᱦᱚᱸ ᱵᱟᱭ ᱵᱷᱩᱜᱟᱹᱜ ᱫᱟᱲᱮᱭᱟᱜᱼᱟ, ᱟᱹᱣᱨᱤ ᱨᱮᱜᱮ ᱞᱚᱴᱚᱡ ᱮᱱᱟ᱾ ᱪᱤ, ᱪᱮᱫᱟᱜ ᱭᱟ ᱫᱟᱹᱣᱞᱤ ᱟᱹᱜᱩ ᱠᱟᱛᱮ ᱫᱚ ᱵᱟᱹᱧ ᱦᱮᱡ ᱞᱮᱱᱟ? ᱪᱷᱤ, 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 ᱥᱟᱨᱚ, ᱪᱷᱤ᱾ ᱢᱟᱱᱮ ᱵᱟᱹᱧ ᱵᱷᱟᱹᱵᱤ ᱞᱮᱜᱼᱟ ᱟᱢ ᱱᱚᱝᱠᱟᱢ ᱠᱟᱹᱢᱤᱭᱟ ᱢᱮᱱᱛᱮ᱾ ᱤᱧ ᱦᱚᱸ ᱵᱟᱢ ᱨᱚᱯᱚᱲ ᱥᱟᱱᱟᱭᱮᱫ ᱢᱮᱭᱟ, ᱢᱮᱱᱠᱷᱟᱱ ᱥᱤᱫᱷᱟᱹ ᱥᱤᱫᱷᱟᱹ ᱞᱟᱹᱭᱟᱹᱧ ᱢᱮ ᱥᱟᱨᱚ᱾ ᱪᱮᱫᱟᱜ ᱢᱟᱥᱮ ᱟᱢ ᱛᱟᱭᱚᱢ ᱨᱮᱧ ᱜᱩᱭᱩᱨ ᱜᱩᱭᱩᱨ ᱠᱚᱜᱼᱟ? ᱟᱨ ᱪᱮᱫᱟᱜ ᱤᱧ ᱡᱚᱵᱚᱨᱫᱚᱥ ᱠᱮᱢᱟ, ᱞᱟᱹᱭ ᱢᱮᱥᱮ? ᱥᱤᱫᱷᱟᱹ ᱵᱟᱝ ᱟᱹᱧ ᱢᱮ᱾ ᱱᱚᱣᱟ ᱴᱷᱤᱠ ᱠᱟᱛᱷᱟ, ᱴᱷᱤᱠ ᱠᱟᱛᱷᱟᱢ ᱞᱟᱹᱭ ᱟᱠᱟᱫᱼᱟ ᱵᱚᱭᱦᱟ᱾ ᱟᱨ ᱱᱚᱣᱟ ᱜᱩᱡ ᱯᱷᱩᱡ ᱤᱫᱤ ᱠᱟᱛᱮ ᱪᱮᱫᱟᱜ ᱢᱟᱥᱮ ᱩᱱᱟᱹᱜ ᱠᱚᱫᱚᱢ ᱩᱭᱦᱟᱹᱨ ᱠᱮᱭᱟ? ᱮ ᱵᱚᱭᱦᱟ, ᱢᱤᱫ ᱫᱷᱟᱨᱮ ᱞᱮᱢᱮ, ᱟᱨ ᱢᱤᱫ ᱫᱷᱟᱨᱮ ᱦᱟᱛᱟᱲᱚᱜ ᱢᱮ᱾ ᱮ ᱥᱟᱨᱚ, ᱟᱞᱚᱢ ᱪᱤᱱᱛᱟᱹᱜᱼᱟ᱾ ᱱᱩᱭ ᱜᱚᱡ ᱠᱟᱹᱱᱟᱹᱧ ᱱᱟᱦᱟᱜ, ᱴᱮᱱᱥᱚᱱ ᱟᱞᱚᱢ ᱦᱟᱛᱟᱣᱟ, ᱜᱚᱡ ᱜᱮᱭᱟᱹᱧ ᱛᱮᱦᱮᱧ᱾ ᱛᱷᱤᱨᱚᱜ ᱢᱮ, ᱜᱚᱡᱤᱧ ᱜᱮᱭᱟᱢ᱾ ᱧᱮᱞ ᱢᱮ ᱵᱚᱭᱦᱟ, ᱟᱢ ᱱᱩᱭ ᱥᱟᱞᱟᱜ ᱮᱢ ᱨᱚᱯᱚᱲᱚᱜ ᱠᱟᱱᱟ, ᱤᱧ ᱦᱚᱸ ᱱᱩᱭ ᱥᱟᱞᱟᱜ ᱤᱧ ᱨᱚᱯᱚᱲᱚᱜ ᱠᱟᱱᱟ᱾ ᱱᱩᱭ ᱥᱟᱞᱟᱜ ᱤᱧᱤᱧ ᱨᱚᱯᱚᱲᱚᱜ ᱠᱟᱱ ᱠᱷᱟᱹᱛᱤᱨ ᱟᱢ ᱤᱧᱮᱢ ᱜᱚᱡᱤᱧ ᱠᱟᱱᱟ᱾ ᱟᱢ ᱱᱩᱭ ᱥᱟᱞᱟᱜ ᱮᱢ ᱨᱚᱯᱚᱲᱚᱜ ᱠᱟᱱᱟ, ᱚᱱᱠᱟ ᱜᱮ ᱡᱩᱫᱤ ᱟᱨ ᱢᱤᱫᱴᱤᱡ ᱠᱚᱲᱟ ᱥᱟᱞᱟᱜ ᱱᱩᱭᱮ ᱨᱚᱯᱚᱲᱟ, ᱩᱱᱤ ᱡᱩᱫᱤ ᱟᱢᱮ ᱜᱚᱡ ᱦᱚᱪᱚ ᱢᱮᱭᱟ? ᱠᱩᱲᱤ ᱫᱚᱠᱚ ᱱᱚᱝᱠᱟᱱ ᱜᱮᱭᱟ, ᱱᱤᱛᱤᱧ ᱴᱷᱤᱠᱟᱹ ᱧᱟᱢ ᱠᱮᱫ ᱠᱚᱣᱟ᱾ ᱢᱟᱱᱮ ᱢᱟᱲᱟᱝ ᱥᱮᱱ ᱜᱮᱠᱚ ᱪᱤᱱᱛᱟᱹᱭᱟ, ᱱᱟᱛᱮ ᱛᱟᱭᱚᱢ ᱥᱮᱱ ᱫᱚ ᱵᱟᱠᱚ ᱪᱤᱱᱛᱟᱹᱭᱟ᱾ ᱴᱷᱤᱠ ᱠᱟᱛᱷᱟᱢ ᱞᱟᱹᱭ ᱟᱠᱟᱫ ᱵᱚᱭᱦᱟ᱾ ᱵᱟᱰᱟᱭᱟᱢ ᱥᱟᱨᱚ, ᱟᱯᱮ ᱠᱩᱲᱤ ᱦᱚᱯᱚᱱ ᱜᱮᱥᱮ ᱛᱟᱭᱚᱢ ᱢᱟᱲᱟᱝ ᱵᱟᱯᱮ ᱪᱤᱱᱛᱟᱹᱭᱟ᱾ ᱢᱮᱱᱠᱷᱟᱱ ᱟᱞᱮ ᱠᱚᱲᱟ ᱦᱚᱯᱚᱱ ᱫᱚ ᱛᱟᱭᱚᱢ ᱢᱟᱲᱟᱝ ᱡᱷᱚᱛᱚ ᱞᱮ ᱪᱤᱱᱛᱟᱹᱭᱟ᱾ ᱚᱱᱟ ᱠᱷᱟᱹᱛᱤᱨ ᱛᱮᱜᱮ ᱛᱚ ᱱᱩᱭ ᱵᱚᱭᱦᱟ ᱛᱟᱭᱚᱢ ᱢᱟᱲᱟᱝ ᱪᱤᱱᱛᱟᱹ ᱠᱟᱛᱮ, ᱛᱟᱭᱚᱢ ᱢᱟᱲᱟᱝ ᱛᱷᱟᱹᱨᱤ ᱞᱟᱜᱟᱣ ᱠᱟᱛᱮ ᱱᱚᱰᱮ ᱟᱢ ᱴᱷᱮᱱ ᱧᱟᱯᱟᱢᱚᱜ ᱦᱮᱡ ᱟᱠᱟᱱᱟ᱾ ᱪᱷᱤ, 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 ᱥᱟᱨᱚ, ᱪᱷᱤ᱾ ᱩᱱᱟᱹᱜ ᱵᱷᱟᱹᱵᱤ ᱪᱤᱱᱛᱟᱹᱭᱟ ᱢᱮᱱᱛᱮ ᱤᱧ ᱦᱚᱸ ᱵᱟᱹᱧ ᱵᱟᱲᱟᱭ ᱞᱮᱜᱼᱟ᱾ ᱤᱧ ᱦᱚᱸ ᱥᱟᱨᱚ, ᱟᱢ ᱚᱱᱠᱟ ᱠᱷᱟᱨᱟᱯ ᱠᱩᱲᱤᱢ ᱩᱰᱩᱠᱚᱜᱼᱟ ᱢᱮᱱᱛᱮ ᱤᱧ ᱫᱚ ᱵᱟᱹᱧ ᱵᱷᱟᱹᱵᱤ ᱪᱤᱱᱛᱟᱹ ᱞᱮᱜᱼᱟ᱾ ᱤᱧ ᱵᱷᱟᱹᱵᱤ ᱞᱮᱜᱼᱟ ᱟᱢ ᱫᱚᱢ ᱤᱧᱤᱡ ᱠᱟᱱᱟ ᱟᱨ ᱤᱧᱤᱡ ᱥᱩᱢᱩᱝᱤᱡ ᱠᱟᱱᱟᱢ᱾ ᱢᱮᱱᱠᱷᱟᱱ ᱛᱮᱦᱮᱧ ᱱᱚᱰᱮ ᱦᱮᱡ ᱠᱟᱛᱮᱧ ᱵᱟᱰᱟᱭ ᱠᱮᱜᱼᱟ ᱡᱮ ᱟᱢ ᱫᱚ ᱢᱤᱫᱴᱮᱱ ᱪᱟᱨ ᱪᱚᱜᱤᱥ ᱠᱩᱲᱤ ᱠᱟᱱᱟᱢ, ᱵᱟᱡᱟᱨ ᱠᱩᱲᱤ ᱠᱷᱚᱱ ᱦᱚᱸ ᱱᱤᱫᱷᱟᱹᱱ ᱜᱮᱫᱚ᱾ ᱱᱤᱛᱚᱜ ᱡᱩᱫᱤ ᱥᱟᱨᱚᱧ ᱤᱪᱷᱟᱹᱭᱟ, ᱟᱢ ᱫᱚᱞᱟᱝ ᱞᱤᱢᱵᱩᱨ ᱜᱚᱡ ᱢᱮᱭᱟ᱾ ᱦᱳᱭ ᱥᱟᱨᱚ, ᱟᱨ ᱤᱧ ᱦᱚᱸ ᱡᱩᱫᱤ ᱱᱤᱛᱚᱜ ᱤᱧ ᱤᱪᱷᱟᱹᱭᱟ, ᱢᱮᱱᱠᱷᱟᱱ ᱟᱢ ᱫᱚ ᱱᱚᱰᱮ ᱜᱮᱞᱟᱝ ᱛᱷᱟᱯᱟ ᱜᱚᱡ ᱢᱮᱭᱟ᱾ ᱢᱮᱱᱠᱷᱟᱱ ᱟᱞᱚᱢ ᱵᱚᱛᱚᱨᱚᱜᱼᱟ, ᱟᱹᱞᱤᱧ ᱫᱚ ᱚᱱᱠᱟ ᱵᱷᱩᱞ ᱵᱟᱹᱞᱤᱧ ᱠᱟᱹᱢᱤᱭᱟ᱾ ᱪᱮᱫᱟᱜ ᱥᱮ ᱟᱢ ᱡᱩᱫᱤ ᱱᱚᱰᱮ ᱞᱤᱧ ᱜᱚᱡ ᱦᱚᱴᱚ ᱠᱟᱢᱟ, ᱛᱟᱭᱚᱢ ᱵᱤᱫᱟᱹᱞ ᱯᱩᱞᱤᱥ ᱚᱠᱚᱭ ᱠᱚ ᱥᱟᱵ ᱠᱚᱣᱟ? ᱟᱞᱟᱝ ᱠᱚ ᱥᱟᱵ ᱞᱟᱝᱟ᱾ ᱴᱷᱤᱠ ᱠᱟᱛᱷᱟᱢ ᱞᱟᱹᱭ ᱠᱟᱜᱼᱟ, ᱟᱹᱞᱤᱧ ᱜᱮᱠᱚ ᱥᱟᱵ ᱞᱤᱧᱟ, ᱚᱱᱟ ᱠᱷᱟᱹᱛᱤᱨ ᱟᱢ ᱫᱚ ᱵᱟᱹᱞᱤᱧ ᱜᱚᱡ ᱢᱮᱭᱟ᱾ ᱫᱩ, ᱟᱢ ᱚᱠᱟ ᱦᱚᱨ ᱛᱮᱢ ᱦᱮᱡ ᱞᱮᱱᱟ, ᱚᱱᱟ ᱦᱚᱨ ᱛᱮᱜᱮ ᱨᱩᱣᱟᱹᱲ ᱪᱟᱞᱟᱜ ᱢᱮ᱾ ᱧᱮᱞ ᱢᱮ ᱥᱟᱨᱚ, ᱟᱹᱞᱤᱧ ᱛᱮᱦᱮᱧ ᱱᱚᱰᱮ ᱠᱷᱚᱱ ᱡᱤᱣᱤ ᱞᱤᱧ ᱟᱲᱟᱜᱮᱫ ᱢᱮᱭᱟ ᱢᱮᱱᱛᱮ ᱟᱞᱚᱢ ᱵᱷᱟᱹᱵᱤᱭᱟ ᱡᱮ ᱡᱷᱚᱛᱚ ᱠᱚᱲᱟ ᱜᱮᱞᱮ ᱵᱮᱥ ᱜᱮᱭᱟ᱾ ᱡᱷᱚᱛᱚ ᱠᱚᱲᱟ ᱫᱚ ᱵᱟᱞᱮ ᱵᱮᱥᱟ᱾ ᱮᱴᱟᱜ ᱠᱚᱲᱟ ᱡᱩᱫᱤ ᱠᱚ ᱦᱤᱡᱩᱜᱼᱟ ᱢᱮᱱᱠᱷᱟᱱ, ᱩᱱᱠᱩ ᱠᱚᱲᱟ ᱡᱩᱫᱤ ᱫᱷᱳᱠᱟᱢ ᱮᱢ ᱟᱠᱟᱫ ᱠᱚᱣᱟ ᱢᱮᱱᱠᱷᱟᱱ, ᱩᱱ ᱡᱚᱠᱷᱟᱜ ᱵᱤᱭᱚᱨ ᱵᱩᱛᱩᱞ ᱩᱭᱦᱟᱹᱨ ᱠᱟᱜ ᱢᱮ᱾ ᱴᱷᱤᱠ ᱠᱟᱛᱷᱟ᱾ ᱢᱟᱞᱤᱧ ᱪᱟᱞᱟᱜ ᱠᱟᱱᱟ᱾